ᱛᱚᱵᱮ ᱠᱚᱲᱟ ᱠᱚ, ᱤᱧ ᱢᱤᱫ ᱠᱟᱛᱷᱟᱧ ᱢᱮᱛᱟ ᱯᱮᱭᱟ, ᱱᱤᱭᱟᱹ ᱡᱤᱵᱚᱱ ᱨᱮ ᱟᱨ ᱛᱤᱦᱤᱧ ᱠᱳᱭ ᱮᱞᱵᱟᱢ ᱵᱷᱤᱰᱤᱭᱳ ᱵᱟᱝ, ᱟᱨ ᱠᱳᱭ ᱥᱮᱨᱮᱧ ᱨᱮᱱᱟᱜ ᱵᱟᱝ, ᱠᱳᱭ ᱢᱳᱴᱤᱵᱷᱮᱥᱚᱱ ᱵᱟᱝ, ᱥᱤᱨᱤᱯ ᱫᱚᱨᱫᱽᱱᱟᱠ, ᱫᱚᱨᱫᱽᱱᱟᱠ ᱟᱨ ᱟᱹᱰᱤ ᱛᱮ ᱟᱹᱰᱤ ᱢᱳᱴᱤᱵᱷᱮᱥᱚᱱ ᱵᱷᱤᱰᱤᱭᱳ ᱠᱟᱱᱟ, ᱡᱟᱦᱟᱸ ᱫᱚ ᱦᱟᱨ ᱠᱚᱲᱟ, ᱦᱟᱨ ᱠᱩᱲᱤ, ᱦᱟᱨ ᱟᱛᱳ ᱥᱚᱢᱟᱡᱽ ᱨᱮᱱ ᱟᱭᱳ ᱵᱟᱵᱟ, ᱜᱚᱜᱚ ᱛᱟᱠᱚ ᱭᱟ ᱯᱷᱤᱨ ᱡᱟᱦᱟᱸᱭ ᱜᱮ ᱯᱚᱨᱤᱵᱟᱨ ᱵᱟᱞᱟ ᱦᱚᱲ ᱢᱮᱱᱟᱜ ᱠᱚᱣᱟ, ᱛᱚ ᱯᱞᱤᱡᱽ ᱡᱟᱦᱟᱸᱭ ᱜᱮ GF ᱭᱟ ᱵᱚᱭᱯᱷᱨᱮᱱᱰ ᱜᱟᱨᱞᱯᱷᱨᱮᱱᱰ ᱵᱟᱞᱟ ᱦᱮᱱᱟᱜ ᱯᱮᱭᱟ, ᱟᱯᱮ ᱡᱚᱛᱚ ᱦᱚᱲ ᱜᱮ ᱨᱤᱠᱩᱭᱮᱥᱴ ᱛᱟᱦᱮᱱ ᱠᱟᱱᱟ ᱭᱟ ᱯᱷᱤᱨ ᱡᱚᱛᱚ ᱠᱷᱚᱱ ᱜᱮ ᱨᱤᱠᱩᱭᱮᱥᱴ ᱛᱟᱦᱮᱱ ᱠᱟᱱᱟ, ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱪᱮᱫᱟᱜ ᱥᱮ ᱜᱟᱛᱮ ᱠᱚ, ᱟᱹᱰᱤ ᱛᱮ ᱟᱹᱰᱤ ᱫᱚᱨᱫᱽᱱᱟᱠ, ᱟᱹᱰᱤ ᱤᱢᱳᱥᱚᱱᱟᱞ ᱵᱷᱤᱰᱤᱭᱳ ᱠᱟᱱᱟ, ᱡᱟᱦᱟᱸ ᱫᱚᱠᱚ ᱢᱮᱛᱟᱜᱼᱟ ᱢᱤᱫ ᱠᱚᱲᱟ ᱠᱷᱟᱹᱛᱤᱨ ᱢᱤᱫ ᱠᱩᱲᱤ ᱟᱭᱟᱜ ᱡᱤᱱᱫᱜᱤ ᱟᱞᱟᱭ ᱠᱮᱜᱼᱟ᱾ ᱜᱟᱨᱞᱯᱷᱨᱮᱱᱰ ᱟᱨ ᱵᱚᱭᱯᱷᱨᱮᱱᱰ ᱛᱤᱱᱟᱹᱜ ᱵᱷᱟᱨᱚᱥᱟ ᱛᱟᱦᱮᱱ ᱠᱟᱱᱟ ᱟᱨ ᱫᱩᱞᱟᱹᱲ ᱛᱤᱱᱟᱹᱜ ᱛᱟᱠᱚᱛᱟᱜ ᱠᱟᱱᱟ ᱟᱨ ᱫᱩᱞᱟᱹᱲ ᱨᱮ ᱛᱤᱱᱟᱹᱜ ᱵᱷᱚᱨᱚᱥᱟ ᱚᱠᱚᱭ ᱫᱚᱦᱚᱭᱮᱫ ᱠᱟᱱᱟ, ᱚᱱᱟ ᱫᱚ ᱛᱤᱦᱤᱧ ᱜᱮᱵᱚᱱ ᱵᱩᱡᱷᱟᱹᱣ ᱧᱟᱢᱟ᱾ ᱥᱤᱨᱯ ᱟᱯᱮ ᱛᱷᱚᱲᱟ ᱥᱟ ᱢᱤᱫᱴᱮᱡ ᱚᱰᱤᱭᱳ ᱟᱸᱡᱚᱢ ᱞᱮᱛᱟᱵᱚᱱ ᱯᱮ, ᱳᱠᱮ? ᱵᱟᱹᱧ ᱟᱲᱟᱜ᱾ ᱟᱯᱮ ᱫᱩᱠ ᱨᱮ ᱯᱚᱴᱟᱣ ᱟᱲᱟᱜ ᱠᱟᱫᱟᱢ, ᱴᱷᱤᱠ ᱠᱟᱫᱟᱢ᱾ ᱚᱲᱟᱜ ᱦᱚᱲ ᱡᱟᱦᱟᱱᱟᱜ ᱠᱚ ᱢᱮᱛᱟᱣ ᱤᱧ ᱫᱚ ᱵᱩᱡᱷᱟᱹᱣ ᱪᱮᱫ ᱤᱧ ᱪᱤᱠᱟᱹᱭᱟ? ᱵᱟᱝ, ᱟᱞᱮ ᱨᱮᱱ ᱦᱚᱲ ᱠᱚ ᱧᱮᱞᱮᱧᱟ, ᱵᱟᱝ ᱟᱢᱮᱢ ᱧᱮᱞ ᱫᱟᱲᱮᱣᱟᱹᱧᱟ᱾ ᱛᱚ ᱜᱟᱛᱮ ᱠᱚ, ᱟᱯᱮ ᱱᱤᱭᱟᱹ ᱚᱰᱤᱭᱳ ᱯᱮ ᱟᱸᱡᱚᱢ ᱠᱮᱫ ᱛᱟᱵᱚᱱᱟ᱾ ᱱᱤᱭᱟᱹ ᱚᱰᱤᱭᱳ ᱠᱮ ᱟᱱᱥᱟᱨ ᱨᱮ ᱱᱩᱠᱤᱱᱟᱜ ᱟᱛᱟ ᱯᱟᱛᱟ ᱧᱩᱛᱩᱢ ᱫᱚ ᱵᱟᱹᱧ ᱞᱟᱹᱭ ᱫᱟᱲᱮᱭᱟᱜ ᱠᱟᱱᱟ, ᱟᱨ ᱛᱤᱱᱟᱹᱜ ᱫᱤᱱ ᱠᱷᱚᱱ ᱠᱤᱱ ᱫᱩᱞᱟᱹᱲ ᱫᱟ ᱚᱱᱟ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱞᱮᱠᱤᱱ ᱡᱮᱞᱮᱠᱟ ᱱᱩᱭ ᱠᱩᱲᱤ ᱚᱱᱟ ᱚᱰᱤᱭᱳ ᱨᱮᱭ ᱞᱟᱹᱭᱮᱫ ᱠᱟᱱᱟ, ᱱᱩᱠᱤᱱ ᱯᱟᱥᱮᱡ ᱟᱹᱰᱤ ᱟᱭᱢᱟ ᱫᱤᱱ ᱠᱷᱚᱱ ᱠᱤᱱ ᱫᱩᱞᱟᱹᱲ ᱠᱟᱜ ᱛᱟᱦᱮᱸᱫ᱾ ᱞᱮᱠᱤᱱ ᱫᱩᱞᱟᱹᱲ ᱫᱩᱞᱟᱹᱲ ᱛᱮ ᱤᱧ ᱢᱮᱱᱟ, ᱟᱢ ᱡᱟᱦᱟᱸᱭ ᱨᱮ ᱯᱩᱨᱟᱹᱢ ᱵᱷᱟᱨᱚᱥᱟᱣ ᱠᱟᱱᱟ, ᱵᱷᱟᱨᱚᱥᱟ ᱩᱱᱤ ᱛᱚᱲᱟ ᱛᱟᱢ ᱠᱷᱟᱡ, ᱛᱚ ᱟᱢᱟᱜ ᱟᱛᱢᱟ ᱨᱮ ᱪᱮᱫ ᱞᱮᱠᱟ ᱟᱹᱭᱠᱟᱹᱜᱼᱟ? ᱱᱤᱭᱟᱹ ᱡᱤᱵᱚᱱ ᱫᱷᱟᱹᱨᱛᱤ ᱨᱮ ᱭᱟ ᱯᱷᱤᱨ ᱱᱤᱭᱟᱹ ᱫᱷᱩᱲᱤ ᱫᱷᱟᱹᱨᱛᱤ ᱨᱮ ᱛᱟᱦᱮᱱ ᱜᱮ ᱵᱟᱝ ᱞᱮᱠᱟ ᱟᱹᱭᱠᱟᱹᱜᱼᱟ ᱥᱮ ᱵᱟᱝ? ᱚᱱᱠᱟ ᱜᱮ ᱜᱟᱛᱮ ᱠᱚ, ᱱᱩᱭ ᱠᱩᱲᱤ ᱟᱡ ᱨᱮᱱ ᱵᱚᱭᱯᱷᱨᱮᱱᱰ ᱚᱱᱮ ᱩᱠᱩ ᱪᱩᱠᱩ ᱠᱚ ᱧᱟᱯᱟᱢ ᱠᱟᱱ ᱛᱟᱦᱮᱸᱜᱼᱟ, ᱩᱱᱨᱮ ᱢᱟᱱᱮ ᱠᱤᱱ ᱯᱷᱳᱴᱳ ᱠᱤᱱ ᱠᱷᱤᱪᱟᱹᱜ ᱠᱟᱱ ᱛᱟᱦᱮᱸᱜᱼᱟ ᱛᱤᱱᱟᱹᱜ ᱫᱤᱱ ᱠᱷᱚᱱᱟᱜ ᱪᱚ᱾ ᱟᱨ ᱩᱱᱤ ᱠᱚᱲᱟᱭ ᱢᱮᱛᱟᱭ ᱠᱟᱱ ᱛᱟᱦᱮᱸᱜᱼᱟ ᱠᱤ, "ᱫᱮᱠᱷᱳ, ᱤᱧ ᱯᱷᱳᱴᱳᱢ ᱠᱷᱤᱪᱟᱹᱣ ᱫᱤᱧᱟ, ᱤᱧ ᱠᱷᱤᱪᱟᱹᱜ ᱵᱟᱹᱧ ᱢᱮᱱᱫᱟ, ᱞᱮᱠᱤᱱ ᱟᱢ ᱨᱮ ᱯᱩᱨᱟᱹ ᱵᱷᱟᱨᱚᱥᱟ ᱦᱮᱱᱟᱜ ᱛᱟᱢᱟ, ᱟᱢ ᱨᱮ ᱯᱩᱨᱟᱹ ᱵᱷᱟᱨᱚᱥᱟ ᱢᱮᱱᱟᱜ ᱛᱤᱧᱟᱹ ᱠᱤ ᱱᱤᱭᱟᱹ ᱯᱷᱳᱴᱳ ᱯᱷᱮᱥᱵᱩᱠ ᱭᱟ ᱠᱳᱭ ᱵᱷᱤ ᱥᱳᱥᱟᱞ ᱢᱤᱰᱤᱭᱟ ᱨᱮ ᱵᱟᱢ ᱟᱯᱞᱳᱰᱟ᱾ ᱟᱜᱟᱨᱮᱢ ᱟᱯᱞᱳᱰ ᱞᱮᱠᱷᱟᱡ ᱟᱞᱮ ᱚᱲᱟᱜ ᱨᱮᱱ, ᱟᱛᱳ ᱥᱚᱢᱟᱡᱽ ᱨᱮᱱ ᱭᱟ ᱯᱷᱤᱨ ᱤᱧ ᱜᱚᱜᱚ ᱵᱚᱭᱦᱟ ᱛᱟᱠᱚ ᱠᱚ ᱧᱮᱞ ᱞᱮᱠᱷᱟᱡ ᱤᱧ ᱩᱱᱠᱩ ᱥᱟᱢᱟᱝ ᱨᱮ ᱤᱧᱟᱹᱜ ᱤᱡᱽᱡᱚᱛ ᱪᱮᱫ ᱛᱟᱦᱮᱱᱟ ᱟᱨ ᱤᱧ ᱪᱮᱫ ᱞᱮᱠᱟᱧ ᱢᱚᱦᱥᱩᱥᱟ ᱟᱨ ᱪᱮᱫ ᱠᱚ ᱢᱤᱛᱟᱹᱧᱟ? ᱟᱨ ᱡᱟᱦᱟᱱᱟᱜ ᱠᱚ ᱢᱤᱛᱟᱹᱧ ᱠᱷᱟᱡ, ᱫᱮᱠᱷᱳ, ᱟᱢ ᱦᱚᱸ ᱵᱟᱹᱧ ᱞᱟᱹᱭ ᱟᱢᱟ ᱟᱨ ᱤᱧ ᱦᱚᱸ ᱵᱟᱹᱧ ᱞᱟᱹᱭ ᱫᱟᱲᱮᱭᱟᱜᱼᱟ, ᱤᱧ ᱪᱮᱫ ᱤᱧ ᱪᱮᱠᱟᱭᱟ ᱚᱱᱟ ᱫᱚ ᱟᱢ ᱦᱚᱸ ᱵᱟᱢ ᱵᱩᱡᱷᱟᱹᱣ ᱠᱮᱭᱟ, ᱤᱧ ᱦᱚᱸ ᱵᱟᱹᱧ ᱵᱩᱡᱷᱟᱹᱣ ᱠᱚᱣᱟ᱾ ᱛᱚ ᱚᱱᱟᱛᱤᱧ ᱢᱮᱛᱟ ᱯᱮᱭᱟ, ᱯᱞᱤᱡᱽ ᱡᱟᱦᱟᱸᱭ ᱜᱮ ᱠᱩᱲᱤ ᱟᱜᱟᱨ ᱡᱟᱦᱟᱸ ᱥᱟᱶ ᱯᱮ ᱫᱩᱞᱟᱹᱲᱮᱫ ᱠᱟᱱᱟ, ᱯᱷᱳᱴᱳ ᱟᱹᱰᱤ ᱡᱟᱹᱥᱛᱤ ᱯᱮ ᱠᱷᱤᱪᱟᱹᱜ ᱠᱟᱱᱟ, ᱞᱮᱠᱤᱱ ᱯᱷᱳᱴᱳ ᱠᱷᱤᱪᱟᱹᱣ ᱠᱟᱛᱮ ᱠᱚᱲᱟ ᱦᱚᱲ ᱩᱱᱠᱩᱣᱟᱜ ᱯᱷᱳᱴᱳ ᱫᱚ ᱪᱮᱫᱟᱜ ᱯᱮ ᱟᱯᱞᱳᱰᱮᱫ ᱠᱟᱱ ᱛᱟᱯᱮᱭᱟ, ᱭᱟ ᱯᱷᱤᱨ ᱪᱮᱫᱟᱜ ᱯᱮ ᱵᱟᱹᱲᱤᱡᱮᱫ ᱛᱟᱠᱚᱣᱟ? ᱩᱱᱠᱩᱣᱟᱜ ᱡᱤᱱᱫᱜᱤ ᱪᱮᱫᱟᱜ ᱯᱮ ᱵᱮᱨᱵᱟᱫᱮᱫ ᱠᱟᱱ ᱛᱟᱠᱚᱣᱟ ᱯᱷᱳᱴᱳ ᱟᱯᱞᱳᱰ ᱠᱟᱛᱮ? ᱡᱚᱛᱚ ᱦᱚᱲ ᱜᱮ ᱵᱷᱟᱭ ᱵᱮᱦᱮᱱ ᱢᱮᱱᱟᱜ ᱵᱚᱱᱟ ᱭᱟᱨ, ᱟᱵᱚᱨᱮᱱ ᱵᱚᱭᱦᱟ ᱢᱤᱥᱨᱤ ᱠᱚ ᱡᱟᱦᱟᱸ ᱥᱟᱶ ᱠᱚ ᱫᱩᱞᱟᱹᱲᱮᱫ ᱠᱟᱱ ᱠᱷᱟᱡ, ᱛᱚ ᱩᱱᱠᱩ ᱠᱚᱣᱟᱜ ᱯᱷᱳᱴᱳ ᱫᱚ ᱟᱞᱚᱯᱮ ᱟᱯᱞᱳᱰ ᱛᱟᱵᱚᱱᱟ᱾ ᱪᱮᱫᱟᱜ ᱥᱮ ᱱᱩᱭ ᱠᱩᱲᱤ ᱯᱮ ᱧᱮᱞᱮ ᱠᱟᱱ ᱜᱮᱭᱟ, ᱯᱷᱳᱴᱳ ᱠᱷᱟᱹᱛᱤᱨ ᱛᱮ ᱩᱱᱤ ᱟᱠᱚ ᱚᱲᱟᱜ ᱨᱮᱠᱚ ᱧᱮᱞ ᱠᱮᱫᱮᱭᱟ, ᱭᱟ ᱯᱷᱤᱨ ᱢᱮᱛᱟᱭ ᱠᱟᱱᱟ ᱠᱚ ᱯᱟᱥᱮᱡ ᱱᱩᱭ ᱫᱚ ᱚᱠᱚᱭ ᱠᱟᱱᱟ, ᱚᱠᱟᱨᱮᱢ ᱯᱷᱳᱴᱳ ᱞᱮᱱᱟ, ᱪᱤᱠᱟᱹᱭᱮᱱᱟᱢ? ᱛᱚ ᱩᱱᱤ ᱢᱚᱱᱮᱨᱮ ᱪᱮᱫ ᱞᱮᱠᱟᱭ ᱟᱹᱭᱠᱟᱹᱣ ᱠᱮᱫᱟ? ᱟᱢ ᱨᱮ ᱛᱤᱱᱟᱹᱜ ᱵᱷᱟᱨᱚᱥᱟ ᱛᱟᱦᱮᱸ ᱞᱮᱱᱟ, ᱥᱟᱱᱟᱢ ᱵᱷᱟᱨᱚᱥᱟ ᱛᱚᱲᱟᱣᱮᱱ ᱛᱟᱭᱟ᱾ ᱚᱱᱟᱛᱮ ᱵᱟᱭ ᱥᱟᱢᱵᱲᱟᱣ ᱞᱮᱫ ᱛᱮ ᱢᱚᱱᱮ ᱯᱷᱟᱹᱥᱤ ᱠᱟᱛᱮ ᱵᱚᱸᱜᱟ ᱛᱟᱞᱟᱭᱮᱱᱟ᱾ ᱛᱚ ᱚᱱᱟᱛᱤᱧ ᱢᱮᱛᱟ ᱯᱮᱭᱟ, ᱫᱮᱠᱷᱳ, ᱡᱟᱦᱟᱸᱭ ᱜᱮ ᱠᱚᱲᱟ ᱠᱚ ᱢᱮᱱᱟᱜ ᱯᱮ, ᱯᱞᱤᱡᱽ ᱟᱯᱮ ᱨᱮᱱ ᱜᱟᱨᱞᱯᱷᱨᱮᱱᱰ ᱚᱠᱚᱭ ᱦᱚᱸ ᱯᱷᱳᱴᱳ ᱟᱞᱚᱯᱮ ᱟᱲᱟᱜ ᱛᱟᱠᱚᱣᱟ᱾ ᱟᱨ ᱦᱮᱸ, ᱤᱱᱟᱹᱜ ᱜᱮ ᱯᱷᱳᱴᱳ ᱟᱲᱟᱜ ᱨᱮᱱᱟᱜ ᱥᱚᱠ ᱢᱮᱱᱟᱜ ᱛᱟᱢ ᱠᱷᱟᱡ, ᱚᱱᱟ ᱟᱛᱳ ᱨᱮ ᱠᱟᱹᱦᱤ ᱱᱟ ᱠᱟᱹᱦᱤ ᱟᱯᱮ ᱨᱮᱱ ᱠᱟᱹᱦᱤ ᱱᱟ ᱠᱟᱹᱦᱤ ᱠᱳᱭ ᱱᱟ ᱠᱳᱭ ᱯᱮᱲᱟ ᱨᱤᱥᱛᱟᱫᱟᱨ ᱡᱟᱦᱟᱸ ᱠᱚ ᱵᱟᱝ ᱡᱟᱦᱟᱸ ᱠᱚ ᱡᱟᱹᱨᱩᱲ ᱢᱮᱱᱟᱜ ᱠᱚᱣᱟ, ᱚᱱᱟ ᱨᱤᱥᱛᱟ ᱟᱵᱮᱱᱟᱜ ᱫᱩᱞᱟᱹᱲ ᱥᱟᱹᱜᱟᱹᱭ ᱥᱟᱹᱨᱤ ᱥᱟᱹᱜᱟᱹᱭ ᱨᱮ ᱵᱚᱫᱚᱞ ᱵᱮᱱ ᱟᱨ ᱟᱛᱳ ᱥᱚᱢᱟᱡᱽ ᱨᱮ ᱵᱟᱲᱟᱭ ᱦᱚᱪᱚᱜ ᱵᱮᱱ, ᱚᱱᱟ ᱨᱟᱭᱵᱟᱨ ᱞᱮᱠᱟ ᱵᱟᱦᱨᱮ ᱵᱟᱦᱨᱮ ᱛᱮᱦᱚᱸ ᱵᱟᱲᱟᱭ ᱦᱚᱪᱚᱜ ᱵᱮᱱ᱾ ᱤᱥᱠᱮ ᱵᱟᱫ ᱧᱮᱞ ᱧᱮᱯᱮᱞ ᱠᱟᱛᱮ ᱵᱟᱫ ᱟᱵᱮᱱᱟᱜ ᱛᱤᱱᱟᱹᱜ ᱥᱮᱫᱟᱭ ᱯᱷᱳᱴᱳ ᱢᱮᱱᱟᱜᱼᱟ, ᱚᱱᱟ ᱠᱚ ᱡᱚᱛᱚᱢ ᱟᱯᱞᱳᱰ ᱫᱟᱲᱮᱭᱟᱜ ᱠᱟᱱᱟ᱾ ᱪᱮᱫᱟᱜ ᱥᱮ ᱟᱯᱮ ᱧᱮᱞ ᱧᱮᱯᱮᱞ ᱠᱟᱛᱮ ᱯᱮ ᱡᱚᱛᱚ ᱦᱚᱲᱟᱜ ᱦᱮᱸ ᱦᱩᱸ ᱦᱩᱢᱟᱹᱱ ᱦᱩᱭᱩᱜ ᱠᱟᱱᱟ ᱠᱤ ᱵᱚᱞᱮ ᱦᱮᱸ ᱵᱷᱟᱭ ᱱᱩᱭ ᱤᱧ ᱨᱮᱱ ᱡᱟᱶᱟᱭ ᱭᱟ ᱯᱷᱤᱨ ᱱᱩᱭ ᱤᱧ ᱨᱮᱱ ᱵᱟᱹᱦᱩ ᱦᱩᱭᱩᱜ ᱵᱟᱞᱟ ᱢᱮᱱᱟᱭᱟ, ᱩᱱ ᱨᱮᱫᱚ ᱟᱢᱟᱜ ᱯᱷᱳᱴᱳ ᱡᱚᱛᱚᱱᱟᱜ ᱵᱮᱱ ᱵᱷᱟᱭᱨᱟᱞ ᱫᱟᱲᱮᱭᱟᱜ ᱠᱟᱱᱟ᱾ ᱞᱮᱠᱤᱱ ᱚᱱᱟ ᱠᱚ ᱞᱟᱦᱟᱨᱮ ᱟᱹᱰᱤ ᱵᱮᱣᱟᱠᱩᱯ, ᱟᱹᱰᱤ ᱜᱟᱹᱞᱛᱤ ᱠᱚᱲᱟᱣᱟᱜ ᱠᱟᱱᱟ, ᱡᱟᱦᱟᱸ ᱫᱚ ᱮᱲᱮ ᱫᱩᱞᱟᱹᱲ ᱠᱟᱛᱮ ᱠᱩᱲᱤ ᱫᱩᱞᱟᱹᱲ ᱫᱮᱭᱟ ᱟᱨ ᱞᱟᱥᱴ ᱨᱮ ᱫᱷᱳᱠᱟ ᱮᱢ ᱠᱟᱛᱮ ᱠᱩᱲᱤ ᱱᱤᱭᱟᱹ ᱫᱷᱩᱲᱤ ᱫᱷᱟᱹᱨᱛᱤ ᱠᱷᱚᱱ ᱥᱟᱦᱟ ᱪᱟᱞᱟᱣᱱᱟ ᱟᱨ ᱢᱤᱞᱟᱹᱣ ᱪᱟᱵᱟᱭᱮᱱ ᱛᱟᱵᱚᱱᱟ᱾ ᱳᱠᱮ,